ᱥᱮᱨᱮᱧ ᱠᱚ ᱟᱸᱡᱚᱢ ᱤᱫᱤᱭᱟ᱾ ᱟᱸᱡᱚᱢ ᱛᱩᱞᱩᱡ ᱠᱚ ᱩᱱᱠᱩ ᱵᱤᱨᱟᱴ ᱯᱷᱩᱨᱛᱤ ᱠᱚ ᱵᱩᱡᱟ, ᱨᱟᱹᱥᱠᱟᱹ᱾ ᱣᱟᱴᱟᱨ ᱯᱨᱩᱯᱷ ᱢᱟᱞ ᱠᱟᱱᱟ᱾ ᱪᱤᱠᱟᱹ ᱞᱮ? ᱵᱟᱝ ᱠᱷᱩᱞᱟᱹᱜ ᱠᱟᱱᱟ? ᱦᱮᱸ? ᱰᱮᱢᱮᱡᱽ ᱠᱟᱱᱟ ᱵᱟᱝ ᱢᱤᱲᱤᱠ? ᱡᱚᱛᱚ ᱜᱮᱠᱚ ᱚᱱᱠᱟᱱ ᱜᱮ, ᱢᱟ ᱧᱮᱞ ᱠᱚᱢ ᱮᱴᱟᱜ ᱢᱮᱥᱮ᱾ ᱦᱩᱭ ᱠᱟᱱᱟ᱾ ᱥᱟᱦᱮᱵ ᱛᱟᱭᱚᱢ ᱛᱮ ᱟᱹᱜᱩ ᱠᱟᱫᱮᱭᱟ᱾ ᱮᱭ, ᱥᱟᱵ ᱤᱫᱤ ᱯᱮ ᱛᱚ᱾ ᱩᱱᱠᱩ ᱞᱮᱠᱟ ᱠᱷᱟᱱ ᱡᱚᱛᱚ ᱦᱚᱲ ᱠᱚ ᱛᱚ ᱱᱩᱠᱩ ᱡᱟᱦᱟᱸ ᱠᱚ ᱛᱟᱦᱮᱸ ᱠᱟᱱᱟ᱾ ᱮᱭ᱾ ᱤᱧ ᱥᱟᱵ ᱞᱮᱫᱮ ᱢᱟ, ᱛᱟᱦᱞᱮ ᱤᱧ ᱟᱨ ᱢᱤᱫᱴᱟᱝ ᱥᱟᱵ᱾ ᱦᱟᱸᱰᱮ ᱢᱤᱫᱴᱟᱝ ᱤᱭᱟᱹ ᱢᱮ᱾ ᱚᱠᱟ ᱥᱮᱫ? ᱚᱱᱛᱮ, ᱚᱱᱛᱮ᱾ ᱫᱟᱹᱲ ᱵᱟᱲᱟᱭ᱾ ᱭᱟ᱾ ᱩᱴᱤᱡ ᱱᱤᱱᱤᱡ ᱠᱟᱱᱟᱭ ᱥᱩᱫᱷᱩ ᱩᱱᱤ ᱴᱚᱵᱚᱭ᱾ ᱩᱴᱤ ᱞᱮᱠᱟ ᱩᱴᱤᱡ ᱤᱫᱤ᱾ ᱥᱩᱫᱷᱩ ᱩᱴᱤᱡᱮᱫ ᱠᱚᱣᱟᱭ ᱮᱱᱟᱝ ᱠᱷᱚᱱ᱾ ᱵᱟ, ᱟᱹᱱᱤ ᱴᱷᱤᱠ᱾ ᱫᱮᱞᱟ, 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 ᱦᱩᱭ ᱠᱟᱱᱟ᱾ ᱮ, ᱨᱩᱭ ᱢᱮᱱᱟᱜ ᱠᱚ ᱠᱷᱟᱱ ᱠᱟᱹᱴᱤᱡ ᱠᱚ ᱞᱟᱹᱭ ᱢᱮ᱾ ᱛᱟᱦᱞᱮ ᱱᱩᱭ ᱫᱚᱧ ᱟᱲᱟᱜᱮ ᱠᱟᱱᱟ᱾ ᱮᱭ! ᱡᱚᱢᱟ ᱯᱮ᱾ ᱰᱚᱵᱚ ᱠᱩᱞᱩᱪᱩ ᱥᱟᱵ ᱠᱟᱛᱮ᱾ ᱰᱚᱵᱚ ᱠᱩᱞᱩᱪᱩ ᱢᱟᱞᱫᱟ ᱞᱟᱝ ᱪᱟᱞᱟᱜ᱾ ᱟᱹᱜᱩᱭᱟᱢ, ᱟᱹᱜᱩᱭᱟᱢ᱾ ᱮ, ᱟᱹᱜᱩᱭᱟᱢ ᱥᱮ ᱢᱟᱠᱷᱚᱱ? ᱮ, ᱢᱟᱠᱷᱚᱱ, ᱟᱞᱚᱢ ᱟᱲᱟᱜᱮᱭᱟ, ᱦᱟᱯᱮ ᱧᱮᱞ ᱞᱮᱜᱮ, ᱩᱱᱤ ᱴᱟᱜ ᱢᱟᱨᱟᱝ ᱥᱮ ᱠᱚᱲᱟ ᱧᱮᱞ ᱞᱮᱜᱮ᱾ ᱱᱟᱰᱮ ᱟᱹᱜᱩᱭᱟᱢ ᱥᱮ ᱫᱤᱱᱤ? ᱱᱩᱭ ᱫᱚ ᱦᱚᱯᱚᱱ ᱜᱮ᱾ ᱪᱤᱞᱤ ᱠᱟᱱᱟ, ᱪᱤᱞᱤ ᱠᱟᱱᱟ ᱱᱩᱭ ᱫᱚ? ᱴᱟᱢᱚ ᱢᱟᱞ ᱱᱩᱭ ᱫᱚ᱾ ᱮ, ᱤᱧ ᱫᱚ ᱩᱱᱤ ᱢᱤᱫᱴᱟᱝ ᱠᱟᱱ ᱛᱤᱧᱟᱹ᱾ ᱱᱩᱭ ᱫᱚ ᱟᱹᱰᱤ ᱢᱟᱨᱟᱝ᱾ ᱯᱚᱭᱥᱟ ᱟᱹᱜᱩ ᱫᱚ ᱟᱫᱚ᱾ ᱱᱚᱣᱟ ᱯᱚᱭᱥᱟ? ᱟᱜᱮ᱾ ᱵᱚᱦᱩᱛ ᱯᱮ ᱩᱫᱩᱜ ᱠᱮᱫ ᱠᱚᱣᱟ᱾ ᱵᱚᱦᱩᱛ ᱠᱟᱭᱫᱟ ᱠᱚ ᱩᱫᱩᱜ ᱠᱮᱫᱟ ᱱᱚᱣᱟ᱾ ᱟᱜᱷᱟᱛᱚᱜ ᱠᱟᱱᱟ ᱠᱚ, ᱟᱦᱚᱛᱚᱜ ᱠᱟᱱᱟ ᱠᱚ᱾ ᱤᱧᱤᱡ ᱫᱚ ᱵᱟᱭ ᱢᱟᱭᱟᱝᱚᱜ ᱠᱟᱱ ᱛᱟᱦᱮᱱᱟ᱾ ᱟᱢᱤᱡ ᱫᱚ ᱵᱟᱝ, ᱤᱧᱤᱡ ᱫᱚ ᱚᱱᱠᱟ᱾ ᱱᱚᱣᱟ ᱱᱚᱰᱮ ᱢᱟᱭᱟᱝ ᱡᱟᱦᱟᱸ ᱨᱟᱠᱟᱵ ᱠᱟᱱᱟ, ᱚᱸᱰᱮ ᱧᱮᱞ ᱢᱮ᱾ ᱩᱱᱤ ᱫᱚ ᱤᱧᱤᱡ ᱫᱚ ᱵᱟᱝ ᱠᱟᱱᱟᱭ᱾ ᱩᱱᱤ ᱫᱚ ᱵᱟᱭ᱾ ᱠᱟᱱᱟᱭ, ᱧᱮᱞᱮ ᱢᱮ, ᱩᱱᱤ ᱫᱚ ᱪᱤᱛ ᱠᱟᱱᱟᱭ᱾ ᱢᱟᱭᱟᱝ ᱠᱟᱱᱟ ᱩᱱᱤ᱾ ᱡᱟᱦᱟᱸᱭ ᱪᱤᱛ ᱠᱟᱱᱟᱭ ᱩᱱᱤ᱾ ᱴᱷᱟᱹᱣᱠᱟᱹ ᱭᱟ, ᱩᱱᱤ ᱱᱚᱰᱮ ᱦᱮᱡ ᱟᱠᱟᱱᱟ᱾ ᱢᱟ ᱛᱩᱞ ᱠᱚ ᱢᱟᱥᱮ ᱧᱮᱞ ᱞᱮ ᱚᱠᱚᱭ ᱚᱠᱟ ᱨᱮᱱ ᱠᱟᱱᱟ᱾ ᱮ ᱢᱟᱥᱮ ᱯᱨᱚᱫᱤᱯ ᱛᱩᱞᱟᱹ ᱛᱤᱧ ᱢᱮ᱾ ᱚᱠᱚᱭᱴᱤᱡ ᱚᱠᱚᱭ ᱚᱠᱟ ᱨᱮᱱ ᱠᱟᱱᱟ? ᱢᱟ ᱵᱟᱢ ᱛᱩᱞ ᱫᱟᱲᱮᱭᱟᱭ ᱠᱟᱱᱟ᱾ ᱚᱠᱚᱭ ᱞᱩᱛᱩᱨ ᱨᱮ ᱢᱟᱭᱟᱝ ᱠᱟᱜ ᱛᱟᱭ ᱩᱱᱤ ᱴᱤᱡ ᱡᱟᱦᱟᱸ ᱪᱟᱞᱟᱜᱼᱟ᱾ ᱳ, ᱱᱩᱭ ᱫᱚ ᱵᱤᱨᱟᱴ ᱥᱚᱞᱤᱰ᱾ ᱱᱩᱭ ᱫᱚ ᱥᱤᱱᱟᱭ᱾ ᱛᱟᱭ ᱟᱲᱟᱜᱮᱢ ᱛᱟᱦᱞᱮ᱾ ᱰᱮᱵᱚ ᱫᱚ ᱩᱱᱤ ᱫᱚ᱾ ᱟᱲᱟᱜᱮ ᱠᱟᱱᱟ ᱛᱟᱦᱞᱮ᱾ ᱱᱩᱭ ᱫᱚ ᱫᱷᱟᱹᱨᱚᱜ᱾ ᱵᱟᱵᱟ᱾ ᱥᱟᱹᱦᱤ᱾ ᱮᱠᱫᱚᱢ᱾ ᱯᱟᱞᱟ ᱟᱹᱜᱩᱭ ᱯᱮ, ᱯᱟᱞᱟ ᱜᱮ ᱟᱹᱜᱩᱭ ᱯᱮ᱾ ᱮᱴᱟᱜ ᱜᱮ᱾ ᱡᱚᱲ ᱡᱚᱲ ᱜᱤᱧ ᱧᱮᱞ ᱠᱮᱫ ᱠᱤᱱ ᱫᱚ᱾ ᱵᱚᱲᱚ ᱜᱮ ᱵᱟᱝ? ᱮ, ᱤᱧᱟᱹᱜ ᱠᱚᱫᱚ ᱢᱟᱱᱮ ᱟᱵᱟᱨ ᱫᱟᱜ ᱨᱮ ᱟᱬᱜᱚᱭᱮᱱᱟ᱾ ᱪᱮ, ᱪᱮ, ᱪᱮ᱾ ᱟᱹᱪᱩᱨᱮ ᱢᱮᱱᱟᱜ ᱛᱟᱦᱮᱸ᱾ ᱛᱩᱞ ᱜᱮ ᱵᱟᱢ ᱛᱩᱞ ᱫᱟᱲᱮᱭᱟᱭ ᱠᱟᱱᱟ᱾ ᱢᱟ ᱫᱚ ᱩᱱᱟᱹᱜ ᱜᱮ, ᱩᱱᱟᱹᱜ ᱜᱮ᱾ ᱜᱚᱡ ᱞᱮᱱᱠᱷᱟᱱ ᱳᱡᱚᱱᱮ ᱠᱚᱢᱚᱜᱼᱟ᱾ ᱮ, ᱱᱩᱭ ᱫᱚᱱ ᱠᱟᱱᱟᱭ, ᱦᱟᱸᱰᱮ ᱫᱚᱱᱟᱭ᱾ ᱚᱱᱛᱮ ᱫᱚᱱᱟᱭ ᱥᱮ᱾ ᱫᱚᱦᱚᱭ ᱢᱮ, ᱞᱟᱛᱟᱨ ᱥᱮᱫ ᱟᱬᱜᱚᱭ ᱢᱮ᱾ ᱦᱮᱸ᱾ ᱫᱚᱦᱚᱭ ᱢᱮ᱾ ᱟᱹᱜᱩ ᱠᱮᱫᱟ ᱥᱮ᱾ ᱪᱟᱹᱲᱤ ᱢᱟᱞ᱾ 200᱾ ᱦᱩᱭᱱᱟ? 200 ᱢᱟᱞ᱾ ᱠᱮᱥ ᱫᱚ ᱵᱟᱝ ᱜᱮ᱾ ᱦᱤᱡᱩᱜᱼᱟ ᱢᱟᱪᱷᱟ ᱢᱟᱪᱷᱟ ᱦᱟᱹᱠᱩ, ᱦᱟᱹᱠᱩ, ᱱᱩᱭ ᱦᱟᱹᱠᱩ᱾ ᱦᱟᱹᱠᱩ, ᱦᱟᱹᱠᱩ, ᱦᱟᱹᱠᱩ᱾ ᱦᱮᱸ, ᱢᱟ᱾ 2 ᱠᱮᱡᱤ 100 ᱵᱟᱝ? ᱛᱤᱱᱟᱹᱜ ᱭᱟ? 2 ᱠᱮᱡᱤ 76 ᱜᱨᱟᱢ᱾ ᱦᱮᱸ? 2 ᱠᱮᱡᱤ 76 ᱯᱨᱟᱭ 100᱾ ᱪᱮᱫ ᱞᱮᱠᱟᱢ ᱜᱟᱱ ᱫᱟᱲᱮᱭᱟᱜ ᱠᱟᱱᱟ ᱥᱮ ᱵᱟᱝ? ᱦᱳᱭ ᱠᱟ ᱠᱚ, ᱩᱱᱠᱩ ᱜᱮ ᱢᱟᱠᱷᱟ ᱠᱚ᱾ ᱵᱟᱝ, ᱵᱟᱝ᱾ ᱩᱱᱟᱹᱜ ᱜᱟᱱ ᱮᱠᱷᱚᱱᱳ᱾ ᱵᱟᱨ ᱫᱷᱟᱣ ᱞᱟᱜᱟᱜᱼᱟ᱾ ᱥᱟᱥᱟᱝ ᱮᱢᱟ ᱠᱚ, ᱵᱩᱞᱩᱝ ᱫᱚᱞᱮ ᱮᱢᱟ ᱠᱚ᱾ ᱵᱩᱞᱩᱝ ᱫᱚ ᱚᱞᱯᱚ ᱮᱢᱟ ᱠᱚ ᱨᱮᱦᱚᱸ, ᱠᱷᱩᱵ ᱠᱚᱢ᱾ ᱥᱟᱥᱟᱝ ᱠᱟᱹᱴᱤᱡ, ᱢᱟᱹᱨᱤᱪ ᱠᱟᱹᱴᱤᱡ᱾ ᱵᱩᱞᱩᱝ ᱮᱢ ᱠᱷᱟᱱ ᱫᱚ ᱠᱷᱩᱵ ᱦᱟᱞᱠᱟ᱾ ᱢᱟᱹᱨᱤᱪ ᱫᱚ ᱮᱢᱟ ᱠᱚᱣᱟ ᱥᱟᱥᱟᱝ᱾ ᱥᱟᱥᱟᱝ ᱫᱚ ᱵᱟᱹᱱᱩᱜ ᱛᱮ? ᱩᱱᱟᱹᱜ ᱫᱚ ᱟᱞᱚᱢ ᱮᱢᱟᱜᱼᱟ ᱡᱚᱛᱚ ᱫᱚ᱾ ᱴᱷᱤᱠ ᱜᱮᱭᱟ ᱥᱮ?